ᱟᱸᱡᱚᱢ ᱛᱟᱵᱚᱱ ᱯᱮ ᱠᱟᱹᱦᱱᱤ ᱫᱩᱠᱷᱤ, ᱞᱟᱹᱭ ᱫᱟᱭ ᱨᱟᱠᱷᱚᱦᱚᱨᱤ ᱥᱚᱨᱮᱱ᱾ ᱥᱩᱨ ᱜᱮ ᱜᱟᱰᱟ, ᱦᱚᱲ ᱠᱚ ᱛᱟᱲᱟᱢ ᱯᱟᱨᱚᱢᱚᱜ ᱵᱟᱸᱠ ᱴᱷᱮᱱ ᱵᱟᱹᱞᱤ ᱫᱩᱢᱪᱩ ᱨᱮ ᱥᱤᱸᱜᱟᱹᱲ ᱚᱠᱛᱚ ᱯᱮ ᱯᱩᱱ ᱦᱚᱲ ᱪᱮᱫ ᱪᱚ ᱠᱮᱲᱮᱢᱮᱴᱮ ᱠᱚ ᱪᱷᱩᱴᱟᱹᱣ ᱟᱠᱟᱱᱟ᱾ ᱟᱪᱠᱟ ᱜᱮ ᱴᱚᱣᱟ ᱴᱚᱣᱟ ᱨᱟᱜ ᱟᱸᱡᱚᱢ ᱛᱮ ᱪᱤᱞᱤᱭᱟ ᱵᱷᱩᱛ ᱥᱮ ᱵᱚᱸᱜᱟ ᱢᱮᱱ ᱥᱟᱶᱛᱮ ᱫᱟᱨᱮ ᱡᱟᱹᱱᱩᱢ ᱵᱤᱞᱤ ᱨᱩᱠᱩ ᱠᱮᱫ ᱞᱮᱠᱟ ᱡᱚᱛᱚ ᱦᱚᱲᱟᱜ ᱦᱚᱲᱢᱚ ᱞᱩᱠ ᱞᱩᱠᱟᱹᱣ ᱜᱚᱫ ᱮᱱᱟ᱾ ᱥᱟᱸᱜᱮ ᱠᱚ ᱛᱟᱦᱮᱸ ᱠᱟᱱᱛᱮ ᱫᱟᱹᱲ ᱫᱚ ᱵᱟᱠᱚ ᱫᱟᱹᱲ ᱞᱮᱫᱟ᱾ ᱦᱟᱦᱟᱲᱟᱜ, ᱟᱹᱰᱤ ᱦᱟᱦᱟᱲᱟᱜ᱾ ᱮᱸᱜᱟᱛ ᱫᱚᱭ ᱜᱚᱡ ᱟᱠᱟᱱᱟ, ᱢᱮᱱᱠᱷᱟᱱ ᱜᱤᱫᱽᱨᱟᱹ ᱫᱚ ᱡᱮᱣᱮᱫ ᱜᱮᱭ ᱛᱟᱦᱮᱸ ᱠᱟᱱᱟ᱾ ᱱᱚᱣᱟ ᱨᱮ ᱡᱟᱦᱟᱸ ᱠᱟᱨᱚᱱ ᱢᱮᱱᱟᱜ ᱟᱨ ᱵᱟᱝ ᱛᱟᱦᱮᱱ, ᱚᱱᱟ ᱫᱚ ᱛᱷᱩᱠᱩᱢ᱾ ᱢᱮᱱᱠᱷᱟᱱ ᱟᱹᱫᱤᱵᱟᱹᱥᱤ ᱦᱚᱲ ᱦᱚᱯᱚᱱ ᱫᱚ ᱦᱟᱢᱟᱞ ᱦᱚᱲᱢᱚ ᱢᱚᱲᱟ ᱫᱚ ᱛᱤᱥ ᱦᱚᱸ ᱜᱤᱫᱽᱨᱟᱹ ᱟᱛᱮ ᱫᱚ ᱵᱟᱠᱚ ᱛᱚᱯᱟ ᱠᱚᱜᱮᱭᱟ᱾ ᱜᱮᱫ ᱛᱩᱫ ᱠᱟᱛᱮ ᱵᱷᱤᱱᱟᱹ ᱵᱷᱤᱱᱟᱹ ᱠᱚ ᱡᱟᱭᱜᱟ ᱠᱚᱣᱟ᱾ ᱢᱚᱱᱮ ᱡᱤᱣᱤ ᱠᱮᱴᱮᱡ ᱠᱟᱛᱮ ᱟᱹᱴᱩ ᱯᱟᱹᱴᱩ ᱜᱤᱫᱽᱨᱟᱹ ᱜᱮᱫ ᱛᱩᱫ ᱠᱟᱛᱮ ᱜᱤᱫᱽᱨᱟᱹ ᱦᱚᱵᱚᱨ ᱠᱟᱛᱮ ᱥᱟᱨᱜᱟ ᱦᱟᱥᱯᱟᱛᱟᱞ ᱠᱚ ᱤᱫᱤ ᱠᱮᱫᱮᱭᱟ᱾ ᱡᱚᱡᱚᱢ ᱫᱷᱟᱨᱮ ᱡᱟᱢᱟ ᱨᱮᱱᱟᱝ ᱛᱤ ᱫᱚ ᱢᱟᱭᱟᱢ ᱛᱮ ᱞᱚᱦᱚᱫ ᱟᱠᱟᱱᱟ᱾ ᱪᱮᱫᱟᱜ ᱵᱟᱝ ᱞᱚᱦᱚᱫᱚᱜᱼᱟ? ᱞᱟᱡ ᱠᱷᱚᱱ ᱜᱤᱫᱽᱨᱟᱹ ᱜᱮᱫ ᱛᱩᱫ ᱫᱚ ᱡᱟᱦᱟᱸᱭ ᱛᱟᱦᱟᱸᱭ ᱦᱚᱲᱟᱜ ᱠᱟᱹᱢᱤ ᱫᱚ ᱵᱟᱝ ᱠᱟᱱᱟ᱾ ᱠᱟᱹᱴᱤᱡ ᱥᱩᱢ ᱵᱷᱚᱨᱥᱟ ᱟᱹᱜᱩᱭ ᱞᱟᱹᱜᱤᱫ ᱢᱤᱫ ᱵᱳᱛᱚᱞ ᱯᱟᱹᱣᱨᱟᱹ ᱧᱩ ᱦᱚᱪᱚ ᱠᱟᱛᱮ ᱜᱤᱫᱽᱨᱟᱹ ᱜᱮᱫ ᱛᱩᱫ ᱩᱰᱩᱠ ᱦᱚᱪᱚ ᱦᱩᱭ ᱠᱟᱱ᱾ ᱵᱞᱮᱰ ᱛᱮ ᱡᱚᱡᱚᱢ ᱫᱷᱟᱨᱮ ᱫᱟᱹᱵᱤ ᱨᱮ ᱜᱮᱫ ᱵᱟᱡᱟᱣ ᱮᱱᱟ᱾ ᱥᱟᱦᱮᱵᱽ ᱰᱟᱠᱛᱟᱨ ᱩᱱᱠᱩ ᱧᱮᱞ ᱠᱟᱛᱮ ᱢᱮᱱ ᱜᱚᱫ ᱠᱮᱫᱟᱭ, "ᱱᱤᱛᱚᱜ ᱦᱚᱸ ᱢᱚᱲᱟ ᱫᱚ ᱟᱹᱣᱨᱤ ᱯᱮ ᱤᱫᱤᱭᱮᱭᱟ? ᱦᱚᱵᱚᱨ ᱨᱮᱫᱚ ᱟᱨᱦᱚᱸ ᱪᱮᱫ? ᱢᱟᱭᱟᱢ ᱫᱚ ᱪᱤᱠᱟᱹᱛᱮ ᱢᱟᱭᱟᱢ ᱟᱠᱟᱱᱟ?" ᱨᱩᱯᱟᱹᱭ ᱢᱮᱫ ᱫᱟᱜ ᱡᱚᱨᱚ ᱡᱚᱨᱚ ᱞᱟᱹᱭ ᱮᱫᱟᱭ, "ᱰᱟᱠᱛᱟᱨ ᱥᱟᱦᱮᱵᱽ, ᱤᱫᱤ ᱤᱫᱤ ᱛᱮ ᱟᱹᱭᱩᱵ ᱮᱱᱠᱷᱟᱱ ᱚᱠᱟᱨᱮ ᱚᱠᱟ ᱴᱷᱮᱱ ᱞᱮ ᱤᱫᱤᱭᱮᱭᱟ? ᱚᱱᱟᱛᱮ ᱚᱱᱟ ᱜᱟᱰᱟ ᱨᱮ ᱛᱚᱯᱟ ᱦᱚᱴᱚ ᱠᱟᱭ ᱜᱮᱞᱮ ᱜᱚᱴᱟ ᱠᱮᱫᱟ᱾ ᱢᱮᱱᱠᱷᱟᱱ ᱜᱮᱜᱮᱫ ᱞᱟᱹᱜᱤᱫ ᱦᱚᱲ ᱨᱮᱱᱟᱝ ᱞᱟᱹᱠᱛᱤ ᱛᱟᱦᱮᱸ ᱠᱟᱱᱛᱮ ᱩᱱ ᱥᱚᱢᱚᱭ ᱨᱮ ᱧᱟᱢ ᱠᱮᱫᱮᱭᱟᱞᱮ ᱴᱩᱭᱞᱩ ᱚᱡᱷᱟ᱾ ᱩᱱᱤᱭᱟᱝ ᱞᱟᱹᱠᱛᱤ ᱞᱮᱠᱟᱛᱮ ᱯᱟᱹᱣᱨᱟᱹ ᱟᱨ ᱵᱞᱮᱰ ᱞᱮ ᱠᱤᱨᱤᱧ ᱛᱚᱨᱟ ᱠᱮᱫᱟ᱾ ᱜᱮᱜᱮᱫ ᱚᱠᱛᱚ ᱩᱱᱤ ᱜᱤᱫᱽᱨᱟᱹ ᱫᱟᱹᱵᱤ ᱨᱮ ᱵᱟᱡᱟᱣ ᱮᱱ ᱠᱷᱟᱱ ᱮ ᱨᱟᱜ ᱥᱟᱰᱮ ᱠᱮᱫᱟ᱾ ᱟᱫᱚ ᱟᱹᱴᱩ ᱯᱟᱹᱴᱩ ᱜᱮᱫ ᱛᱩᱫ ᱠᱟᱛᱮ ᱡᱟᱭᱜᱟ ᱦᱚᱴᱚ ᱠᱟᱛᱮ ᱮᱸᱜᱟᱛ ᱛᱮᱫ ᱱᱚᱜᱼᱚᱭ ᱟᱢ ᱴᱷᱮᱱ ᱞᱮ ᱟᱹᱜᱩ ᱟᱠᱟᱫᱮᱭᱟ᱾ ᱰᱟᱠᱛᱟᱨ ᱥᱟᱦᱮᱵᱽ, ᱱᱩᱭ ᱜᱤᱫᱽᱨᱟᱹ ᱫᱚᱢ ᱫᱚᱦᱚᱭᱮ ᱜᱮᱭᱟ, ᱵᱟᱝᱠᱷᱟᱱ ᱟᱹᱰᱤ ᱢᱩᱥᱠᱤᱞ ᱨᱮᱞᱮ ᱯᱟᱲᱟᱣ ᱜᱚᱫᱚᱜ ᱠᱟᱱᱟ᱾ ᱡᱤᱣᱮᱫ ᱛᱟᱦᱮᱱ ᱛᱮᱦᱚᱸ ᱪᱤᱠᱟᱹ ᱛᱮᱞᱮ ᱛᱚᱯᱟ ᱦᱚᱴᱚ ᱠᱟᱭᱟ ᱟᱨ ᱚᱠᱟ ᱨᱮ ᱵᱟᱞᱮ ᱜᱤᱰᱤ ᱦᱚᱴᱚ ᱠᱟᱭᱟ? ᱟᱞᱮ ᱫᱚ ᱦᱟᱴ ᱪᱟᱞᱟᱜ ᱦᱚᱲ, ᱱᱤᱛᱚᱜ ᱫᱚ ᱚᱠᱟᱨᱮ ᱢᱟᱥᱮ ᱢᱮᱱᱟᱜ ᱞᱮᱭᱟ? ᱰᱟᱠᱛᱟᱨ ᱥᱟᱦᱮᱵᱽ, ᱟᱢ ᱴᱷᱮᱱ ᱞᱮ ᱱᱮᱦᱚᱨᱚᱜ ᱠᱟᱱᱟ, ᱱᱩᱭ ᱜᱤᱫᱽᱨᱟᱹ ᱫᱚᱢ ᱫᱚᱦᱚᱭᱮ ᱜᱮᱭᱟ᱾" ᱥᱟᱦᱮᱵᱽ ᱰᱟᱠᱛᱟᱨᱮ ᱢᱮᱱ ᱜᱚᱫ ᱠᱮᱫᱟ, "ᱢᱟᱭ ᱜᱚᱰ, ᱩᱱᱤ ᱠᱩᱲᱤ ᱦᱚᱯᱚᱱ ᱫᱚ ᱚᱠᱟᱨᱮᱱ? ᱚᱠᱚᱭ?" ᱥᱤᱥᱴᱟᱨ, ᱥᱤᱥᱴᱟᱨ ᱦᱚᱦᱚ ᱠᱟᱛᱮ ᱩᱱᱤ ᱜᱤᱫᱽᱨᱟᱹ ᱫᱚᱭ ᱤᱫᱤ ᱦᱚᱪᱚ ᱠᱮᱫᱮᱭᱟ᱾ ᱟᱨᱮ ᱢᱮᱱ ᱮᱫᱟ, "ᱫᱚᱦᱚᱭᱮᱭᱟᱹᱧ, ᱟᱞᱚᱢ ᱵᱷᱟᱵᱽᱱᱟᱜᱼᱟ, ᱢᱮᱫ ᱫᱟᱜ ᱫᱚ ᱟᱞᱚᱢ ᱡᱚᱨᱚᱭᱟ᱾" ᱨᱩᱯᱟᱹᱭᱮ ᱞᱟᱹᱭ ᱮᱫᱟ, ᱤᱧᱟᱹᱜ ᱢᱮᱫ ᱫᱟᱜ ᱨᱮᱱᱟᱜ ᱠᱟᱛᱷᱟ ᱪᱮᱫ ᱤᱧ ᱞᱟᱹᱭᱟ ᱥᱟᱦᱮᱵᱽ? ᱢᱮᱫ ᱠᱷᱚᱱ ᱛᱤᱨᱮ ᱞᱤᱸᱜᱤ ᱟᱬᱜᱚᱱᱟ, ᱩᱱ ᱫᱚ ᱡᱮᱢᱚᱱ ᱥᱮᱸᱜᱮᱞ ᱟᱝᱜᱽᱨᱟ᱾ ᱢᱮᱫ ᱠᱤᱱ ᱨᱮ ᱡᱚᱠᱷᱚᱱ ᱯᱮᱲᱮ ᱯᱮᱲᱮᱜᱼᱟ, ᱩᱱ ᱫᱚ ᱢᱮᱫ ᱫᱟᱜ, ᱟᱨ ᱵᱟᱝᱠᱷᱟᱱ ᱢᱤᱫ ᱴᱷᱚᱯ ᱫᱟᱜ᱾ ᱩᱭᱦᱟᱹᱨ ᱞᱮᱠᱷᱟᱱᱤᱧ ᱟᱹᱰᱤ ᱢᱟᱨᱟᱝ ᱛᱮ ᱜᱟᱨᱡᱟᱣ ᱜᱚᱫᱚᱜ ᱥᱟᱱᱟ ᱜᱚᱫᱤᱧᱟ᱾ ᱥᱮᱨᱢᱟ ᱨᱮ ᱦᱚᱭ ᱵᱤᱱᱰᱤ ᱜᱩᱨᱞᱟᱹᱣ ᱨᱟᱠᱟᱵ ᱥᱟᱶᱛᱮ ᱨᱤᱢᱤᱞ ᱵᱤᱡᱽᱞᱤ ᱡᱷᱟᱞᱠᱟᱣ ᱢᱟᱞᱠᱟᱣ ᱢᱟᱞᱠᱟᱣ ᱛᱮ ᱡᱷᱟᱞᱠᱟᱣ ᱛᱤᱸᱜᱤᱫ ᱜᱚᱫ ᱠᱟᱹᱫᱤᱧ ᱞᱮᱠᱟᱧ ᱟᱴᱠᱟᱨ ᱜᱚᱫᱟ᱾ ᱦᱟᱭ ᱨᱮ ᱪᱟᱸᱫᱚ ᱵᱚᱸᱜᱟ, ᱡᱟᱦᱟᱸᱭ ᱦᱚᱲ ᱦᱚᱲᱟᱜ ᱵᱟᱭ ᱵᱩᱜᱤ ᱫᱟᱲᱮᱭᱟᱜᱼᱟ, ᱩᱱᱤ ᱫᱚ ᱦᱚᱲᱟᱜ ᱪᱟᱜ ᱮ ᱵᱟᱹᱲᱤᱡᱟ? ᱡᱟᱦᱟᱸᱭ ᱵᱟᱭ ᱜᱚᱜ ᱵᱷᱟᱹᱨᱭᱟᱹ ᱫᱟᱲᱮᱭᱟᱜᱼᱟ, ᱚᱱᱠᱟᱱ ᱵᱚᱡᱷᱟ ᱫᱚ ᱪᱟᱜ ᱮᱢ ᱞᱟᱫᱮᱭᱟᱭᱟ? ᱟᱢ ᱠᱩᱲᱤ ᱦᱚᱯᱚᱱ ᱦᱚᱸ ᱡᱟᱦᱟᱸ ᱵᱟᱢ ᱫᱤᱯᱤᱞ ᱥᱟᱢᱲᱟᱣ ᱫᱟᱲᱮᱭᱟᱜ ᱞᱮᱠᱟᱱᱟᱜ ᱦᱟᱢᱟᱞ ᱫᱚ ᱪᱟᱜ ᱮᱢ ᱞᱟᱫᱮᱭᱟᱱ ᱛᱟᱦᱮᱸᱫ? ᱵᱟᱲᱟᱭ ᱜᱮᱭᱟᱢ, ᱦᱟᱛᱚᱢ ᱠᱚᱭᱮ ᱠᱷᱟᱨᱟᱝ ᱫᱟᱲᱟᱝ ᱢᱮᱱᱟᱜᱼᱟ᱾ ᱞᱟᱦᱟ ᱛᱟᱭᱚᱢ ᱨᱮ ᱦᱚᱲ ᱵᱟᱠᱚ ᱛᱟᱦᱮᱸ ᱞᱮᱱᱠᱷᱟᱱ ᱚᱠᱚᱭ ᱫᱚᱭ ᱦᱟᱹᱨ ᱨᱟᱠᱟᱵ ᱢᱮᱭᱟ ᱥᱮ ᱦᱚᱵᱚᱨ ᱨᱟᱠᱟᱵ ᱢᱮᱭᱟ? ᱵᱟᱲᱟᱭ ᱜᱮᱭᱟᱢ, ᱱᱤᱭᱟᱹ ᱫᱤᱱ ᱦᱚᱲ ᱫᱚ ᱠᱟᱴ ᱢᱚᱱᱮ ᱦᱚᱲ, ᱨᱚᱦᱚᱲ ᱠᱟᱴ ᱞᱮᱠᱟ ᱨᱟᱹᱯᱩᱫᱚᱜᱼᱟ, ᱮᱱᱦᱚᱸ ᱵᱟᱠᱚ ᱞᱮᱣᱮᱫᱚᱜᱼᱟ᱾ ᱦᱚᱨ ᱦᱚᱨ ᱛᱮ ᱪᱟᱞᱟᱜ ᱦᱚᱲ ᱢᱟ ᱟᱭᱢᱟ ᱜᱮᱠᱚ ᱪᱟᱞᱟᱣ ᱦᱤᱡᱩᱜ ᱠᱟᱱᱟ᱾ ᱩᱠᱩᱨ, ᱩᱠᱩᱨ ᱠᱟᱹᱴᱤᱡ ᱦᱚᱸ ᱢᱚᱱᱮ ᱡᱤᱣᱤ ᱞᱚ ᱞᱮᱱ ᱛᱟᱠᱚᱣᱟ ᱥᱮ ᱠᱷᱤᱡᱞᱟᱹᱣ ᱞᱮᱱ ᱛᱟᱠᱚᱣᱟ? ᱠᱷᱟᱹᱞᱤ ᱦᱟᱭ ᱪᱚᱜ ᱵᱟᱲᱟ ᱠᱟᱛᱮ ᱟᱯᱟᱱ ᱟᱹᱯᱤᱱ ᱦᱚᱨ ᱛᱮᱠᱚ ᱥᱮᱱ ᱡᱚᱝᱟ᱾ ᱠᱷᱟᱹᱞᱤ ᱟᱨ ᱠᱚ ᱢᱮᱱ ᱤᱫᱤᱭᱮᱫᱟ, ᱚᱠᱟᱨᱮᱱ ᱚᱠᱚᱭ ᱪᱚ ᱵᱟᱪᱷᱟ ᱚᱯᱡᱩᱲᱤᱭᱟᱹ ᱠᱟᱛᱮ ᱚᱲᱟᱜ ᱠᱷᱚᱱᱮ ᱩᱰᱩᱠ ᱟᱠᱟᱱᱟ᱾ ᱡᱟᱦᱟᱸᱭ ᱯᱮ ᱵᱟᱲᱟᱭ ᱠᱷᱟᱱ ᱚᱲᱟᱜ ᱨᱮ ᱞᱟᱹᱭ ᱞᱟᱯᱚᱲ ᱟᱠᱚ ᱯᱮ, ᱤᱫᱤ ᱠᱮᱭᱟ ᱠᱚ᱾ ᱰᱟᱦᱟᱨ ᱫᱷᱩᱲᱤ ᱨᱮ ᱞᱩᱴᱩᱯᱩᱴᱩ ᱠᱟᱛᱮ ᱜᱟᱰᱟ ᱥᱚᱰᱚᱜ ᱨᱮ ᱜᱮᱨᱟᱝ ᱡᱚᱝ ᱠᱟᱱᱟ᱾ ᱟᱨ ᱢᱤᱫᱴᱟᱝ ᱠᱩᱲᱤ ᱦᱚᱯᱚᱱ ᱫᱚᱭ ᱢᱮᱱ ᱜᱚᱫ ᱠᱮᱫᱟ, ᱚᱠᱚᱭ ᱵᱟᱹᱞᱴᱟᱹ ᱨᱟᱯᱟᱜ ᱡᱟᱹᱱᱤᱡ ᱪᱷᱟᱸᱫᱟ ᱵᱚᱛᱚᱨ ᱛᱮ ᱯᱷᱟᱸᱫᱟ ᱯᱟᱹᱥᱤᱨ ᱦᱚᱴᱚ ᱠᱟᱛᱮ ᱫᱟᱹᱲ ᱡᱚᱝ ᱠᱟᱱᱟ, ᱟᱨ ᱵᱟᱝᱠᱷᱟᱱ ᱚᱲᱟᱜ ᱨᱮ ᱵᱟᱹᱦᱩ ᱜᱤᱫᱟᱹᱨ ᱠᱚ ᱢᱮᱱᱟᱜ ᱠᱚᱛᱟᱭᱟ᱾ ᱥᱮᱫᱟᱭ ᱫᱚ ᱮᱱᱛᱮ ᱚᱞᱚᱜ ᱯᱟᱲᱦᱟᱜ ᱨᱮᱱᱟᱜ ᱪᱚᱞᱚᱱ ᱜᱮ ᱵᱟᱝ ᱛᱟᱦᱮᱸ ᱠᱟᱱᱟ᱾ ᱵᱟᱝᱢᱟ ᱠᱚᱲᱟ ᱜᱤᱫᱽᱨᱟᱹ ᱚᱞᱚᱜ ᱯᱟᱲᱦᱟᱜ ᱥᱮᱬᱟ ᱞᱮᱠᱷᱟᱱ ᱠᱚ ᱰᱟᱹᱱ ᱠᱚ ᱡᱚᱢ ᱠᱚᱣᱟ, ᱟᱨ ᱠᱩᱲᱤ ᱜᱤᱫᱽᱨᱟᱹ ᱥᱮᱬᱟ ᱦᱚᱪᱚ ᱞᱮᱠᱚ ᱠᱷᱟᱱ ᱪᱮᱫ ᱦᱩᱭᱩᱜᱼᱟ? ᱠᱩᱲᱤ ᱜᱤᱫᱽᱨᱟᱹ ᱥᱮᱬᱟ ᱦᱚᱪᱚ ᱠᱟᱛᱮ ᱥᱮᱭ ᱛᱚ ᱦᱚᱲᱟᱜ ᱚᱲᱟᱜ ᱨᱮ ᱴᱩᱠᱩᱡ ᱜᱟᱥᱟᱣ ᱦᱩᱭᱩᱜ ᱛᱟᱠᱚᱣᱟ᱾ ᱱᱟᱦᱟᱜ ᱢᱟ ᱥᱤᱠᱷᱱᱟᱹᱛ ᱡᱩᱜᱽ, ᱠᱩᱲᱤ ᱜᱤᱫᱽᱨᱟᱹ ᱠᱚᱲᱟ ᱜᱤᱫᱽᱨᱟᱹ ᱥᱚᱢᱟᱱ ᱛᱮᱠᱚ ᱚᱞᱚᱜ ᱯᱟᱲᱦᱟᱜ ᱠᱟᱱᱟ᱾ ᱠᱩᱲᱤ ᱜᱤᱫᱽᱨᱟᱹ ᱠᱷᱚᱱ ᱠᱚᱲᱟ ᱜᱤᱫᱽᱨᱟᱹ ᱫᱚ ᱚᱞᱚᱜ ᱯᱟᱲᱦᱟᱜ ᱨᱮ ᱮᱠᱟᱞ ᱢᱚᱱᱮ ᱵᱟᱝ ᱜᱟᱹᱰᱤᱭᱟᱹᱜ ᱠᱟᱱ ᱛᱟᱠᱚᱣᱟ᱾ ᱚᱲᱟᱜ ᱠᱷᱚᱱ ᱩᱰᱩᱠ ᱠᱟᱛᱮ ᱥᱮᱸᱫᱽᱨᱟ ᱥᱮᱛᱟ ᱞᱮᱠᱟ ᱥᱠᱩᱞ ᱧᱩᱛᱩᱢ ᱛᱮ ᱩᱰᱩᱠ ᱠᱟᱛᱮ ᱦᱟᱸᱰᱮ ᱱᱟᱰᱮ ᱠᱚ ᱛᱟᱲᱟᱜ ᱵᱟᱲᱟᱭᱟ᱾ ᱟᱫᱚ ᱚᱞᱚᱜ ᱯᱟᱲᱦᱟᱜ ᱫᱚ ᱦᱤᱴᱩ ᱨᱮ ᱦᱩᱭᱩᱜᱼᱟ, ᱴᱩᱝᱠᱤ ᱟᱡᱟᱨ ᱥᱤᱢ ᱞᱮᱠᱟ ᱠᱚ ᱠᱩᱴᱵᱩᱨ ᱵᱟᱲᱟᱭᱟ᱾ ᱟᱨ ᱢᱤᱫ ᱦᱚᱲᱮ ᱢᱮᱱ ᱜᱚᱫ ᱠᱮᱫᱟ, ᱡᱟᱹᱱᱤᱡ ᱩᱱᱤ ᱠᱩᱲᱤ ᱦᱚᱯᱚᱱ ᱦᱚᱸ ᱛᱤᱱᱟᱹᱜ ᱪᱚᱠᱚ ᱮᱲᱮ ᱵᱟᱲᱟ ᱞᱮᱫᱮᱭᱟ᱾ ᱥᱟᱹᱲᱤ ᱠᱟᱹᱢᱟᱹᱧ, ᱥᱟᱝᱠᱟ ᱠᱟᱹᱢᱟᱹᱧ, ᱤᱧᱟᱹᱜ ᱛᱟᱞᱟ ᱚᱲᱟᱜ ᱫᱚ ᱟᱢ ᱜᱮᱢ ᱥᱚᱵᱷᱟᱭᱟ᱾ ᱵᱟᱝᱠᱷᱟᱱ ᱚᱲᱟᱜ ᱨᱮᱱ ᱟᱭᱳ ᱵᱟᱵᱟ ᱦᱚᱸ ᱱᱚᱝᱠᱟᱱᱟᱜ ᱫᱚ ᱪᱟᱜ ᱠᱚ ᱥᱟᱦᱟᱣᱟ ᱥᱮ ᱪᱟᱜ ᱠᱚ ᱠᱩᱥᱤᱭᱟᱜᱼᱟ? ᱦᱚᱲ ᱠᱚ ᱨᱚᱲᱟ, ᱡᱟᱦᱟᱸ ᱨᱮ ᱵᱚᱦᱚᱜ ᱛᱩᱞ ᱠᱟᱛᱮ ᱵᱟᱢ ᱨᱚᱲ ᱜᱟᱞᱢᱟᱨᱟᱣ ᱫᱟᱲᱮᱭᱟᱜᱼᱟ᱾ ᱮᱸᱜᱟ ᱟᱯᱟ ᱫᱚ ᱜᱤᱫᱽᱨᱟᱹᱣᱟᱜ ᱵᱩᱜᱤ ᱜᱮᱠᱚ ᱠᱷᱚᱡᱚᱜᱼᱟ, ᱵᱟᱹᱲᱤᱡᱚᱜ ᱢᱟ ᱚᱱᱠᱟᱱᱟᱜ ᱫᱚ ᱵᱟᱠᱚ ᱛᱤᱥ ᱦᱚᱸᱠᱚ ᱟᱥᱚᱜᱼᱟ᱾ ᱨᱟᱹᱜᱤ ᱛᱮ ᱢᱤᱫ ᱵᱟᱨ ᱠᱟᱛᱷᱟ ᱠᱚ ᱢᱮᱱ ᱮᱢᱟᱱ ᱞᱮᱠᱷᱟᱱ ᱦᱮᱡᱚᱜ ᱵᱮᱡᱚᱜ ᱚᱲᱟᱜ ᱠᱷᱚᱱ ᱚᱰᱚᱠ ᱪᱟᱞᱟᱜ ᱜᱮᱠᱚ ᱜᱚᱴᱟᱭᱟ᱾ ᱦᱮᱸᱫᱟ ᱜᱳ, ᱱᱩᱠᱩ ᱠᱩᱲᱤ ᱜᱤᱫᱽᱨᱟᱹ ᱦᱚᱸ ᱵᱟᱢ ᱵᱟᱪᱷᱟᱣᱟ, ᱵᱩᱜᱤᱜᱼᱟ ᱥᱮ ᱵᱟᱹᱲᱤᱡᱚᱜᱼᱟ, ᱥᱩᱠ ᱦᱩᱭᱩᱜᱼᱟ ᱥᱮ ᱫᱩᱠ ᱯᱩᱦᱟᱹᱣ ᱦᱩᱭᱩᱜᱼᱟ᱾ ᱧᱮᱞ ᱢᱟᱢ ᱧᱮᱞᱮᱫ ᱠᱚᱣᱟ ᱥᱩᱴ ᱵᱩᱴ ᱦᱚᱨᱚᱜ ᱠᱟᱛᱮ ᱪᱟ ᱫᱚᱠᱟᱱ, ᱞᱟᱹᱰᱤ ᱫᱚᱠᱟᱱ, ᱫᱚᱵᱟᱴᱤ ᱠᱚᱨᱮ ᱰᱩᱞᱩᱝ ᱜᱟᱹᱰᱤ ᱛᱮ ᱯᱷᱟᱹᱭ ᱯᱷᱟᱹᱭ ᱠᱚ ᱟᱹᱪᱩᱨ ᱵᱟᱲᱟᱭ ᱠᱟᱱᱟ᱾ ᱩᱱᱤ ᱫᱚ ᱥᱟᱹᱨᱤ ᱚᱞᱚᱜ ᱮ ᱵᱟᱲᱟᱭᱟ ᱥᱮ ᱵᱟᱝ, ᱟᱹᱥᱩᱞ ᱫᱟᱲᱮᱭᱟᱜ ᱞᱮᱠᱟᱱᱤᱡ ᱠᱟᱱᱟᱭ ᱥᱮ ᱵᱟᱝ, ᱢᱟᱫᱟᱨ ᱰᱷᱟᱹᱣᱨᱟᱹᱜ ᱮ ᱨᱩᱠᱩᱣᱟᱫ ᱢᱮᱭᱟ, ᱟᱢ ᱫᱚ ᱦᱚᱲᱮᱫ ᱯᱟᱴᱮᱫ ᱮᱢ ᱵᱚᱞᱚᱜ ᱞᱟᱹᱜᱤᱫᱚᱜᱼᱟ᱾ ᱪᱟᱞ ᱵᱟᱹᱱᱩᱜ ᱛᱟᱭ, ᱪᱩᱞᱦᱟᱹ ᱵᱟᱹᱱᱩᱜ ᱛᱟᱭ, ᱚᱱᱟ ᱨᱮᱭᱟᱜ ᱫᱚ ᱛᱚᱞᱟᱥ ᱫᱚ ᱵᱟᱢ ᱦᱟᱛᱟᱣ ᱵᱟᱲᱟ ᱞᱮᱫᱟ᱾ ᱱᱟᱦᱟᱜ ᱢᱟ ᱚᱞᱚᱜ ᱯᱟᱲᱦᱟᱜ ᱡᱩᱜᱽ ᱥᱮᱴᱮᱨ ᱟᱠᱟᱱᱟ᱾ ᱚᱲᱟᱜ ᱨᱮᱱ ᱦᱟᱲᱟᱢ ᱵᱩᱰᱷᱤ ᱠᱚ ᱞᱟᱹᱜᱤᱫ ᱦᱚᱸ ᱧᱤᱫᱟᱹ ᱥᱠᱩᱞ ᱠᱚ ᱠᱷᱩᱞᱟᱹᱣ ᱟᱠᱟᱫᱟ᱾ ᱡᱚᱛᱚ ᱠᱚᱜᱮ ᱚᱞᱚᱜ ᱯᱟᱲᱦᱟᱜ ᱥᱮᱬᱟ ᱦᱩᱭᱩᱜ ᱛᱟᱠᱚᱣᱟ᱾ ᱟᱯᱱᱟᱨ ᱛᱮ ᱟᱯᱱᱟᱨᱟᱜ ᱧᱩᱛᱩᱢ ᱚᱞ ᱦᱩᱭᱩᱜ ᱛᱟᱠᱚᱣᱟ᱾ ᱞᱮᱸᱜᱟ ᱛᱤ ᱨᱮᱭᱟᱜ ᱮᱸᱜᱟ ᱠᱟᱹᱴᱩᱵ ᱛᱮ ᱴᱤᱯ ᱪᱷᱟᱯ ᱫᱚ ᱟᱫᱚ ᱵᱟᱝ ᱪᱟᱞᱟᱜᱼᱟ, ᱥᱮᱬᱟᱭ ᱛᱮᱜᱮ ᱦᱩᱭᱩᱜᱼᱟ᱾ ᱟᱯᱮ ᱫᱚ ᱱᱤᱢ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱤᱭᱟᱹ ᱚᱠᱛᱚ ᱨᱮᱜᱮ ᱛᱚ ᱚᱞᱚᱜ ᱯᱟᱲᱦᱟᱜ ᱥᱮᱬᱟ ᱠᱟᱛᱮ, ᱟᱹᱠᱤᱞ ᱜᱮᱭᱟᱱ ᱴᱷᱮᱢᱟ ᱡᱚᱢᱴᱷᱮ ᱠᱟᱛᱮ, ᱡᱤᱣᱤ ᱨᱮᱱᱟᱝ ᱥᱤᱞᱯᱤᱧ ᱯᱮ ᱡᱷᱤᱡᱟ, ᱴᱟᱹᱴᱤ ᱯᱮ ᱞᱟᱰᱟᱜᱟ, ᱧᱩᱛᱟᱹᱛ ᱡᱤᱣᱤ ᱯᱮ ᱢᱟᱨᱥᱟᱞᱟ, ᱠᱩᱪᱤᱛ ᱢᱚᱱᱮ ᱯᱮ ᱯᱷᱟᱭᱞᱟᱭᱟ᱾ ᱢᱟᱥᱮ, ᱢᱮᱫ ᱯᱷᱤᱲᱠᱤ ᱠᱟᱛᱮ ᱫᱷᱟᱹᱨᱛᱤ ᱫᱩᱱᱤᱭᱟᱹ ᱥᱮᱫ ᱵᱮᱸᱜᱮᱫ ᱢᱟᱨᱥᱟᱞ ᱯᱮ᱾ ᱠᱩᱲᱤ ᱜᱤᱫᱽᱨᱟᱹ, ᱠᱚᱲᱟ ᱜᱤᱫᱽᱨᱟᱹ ᱥᱚᱢᱟᱱ ᱛᱮ ᱚᱞᱚᱜ ᱯᱟᱲᱦᱟᱣ ᱠᱟᱛᱮ ᱵᱟᱡᱟᱨ ᱥᱟᱦᱟᱨ ᱱᱟᱜᱟᱨ ᱦᱟ ᱠᱚᱨᱮ ᱦᱚᱠ ᱟᱹᱭᱫᱟᱹᱨ ᱞᱮᱠᱟᱛᱮ ᱟᱹᱯᱤᱥ ᱠᱟᱪᱷᱟᱹᱨᱤ ᱠᱚᱨᱮ ᱠᱚ ᱠᱟᱹᱢᱤ ᱡᱚᱝ ᱠᱟᱱᱟ᱾ ᱱᱮᱛᱟᱨ ᱢᱟ ᱠᱩᱲᱤ ᱦᱚᱯᱚᱱ ᱦᱚᱸ ᱨᱟᱡᱽᱯᱟᱴ ᱠᱚ ᱪᱟᱞᱟᱣ ᱮᱫᱟ᱾ ᱠᱩᱲᱤ ᱠᱚᱲᱟ ᱡᱚᱛᱚ ᱥᱚᱢᱟᱱ, ᱚᱠᱟ ᱪᱤᱱᱵᱷᱮᱫ ᱜᱮ ᱵᱟᱹᱱᱩᱜ ᱛᱟᱠᱚᱣᱟ᱾ ᱦᱚᱨ ᱦᱚᱨ ᱛᱮ ᱵᱟᱨ ᱯᱮ ᱦᱚᱲ ᱦᱤᱡᱩᱜ ᱧᱮᱞᱛᱮ, "ᱛᱷᱤᱨᱚᱜ ᱯᱮ ᱱᱟ, ᱚᱠᱚᱭ ᱪᱚᱠᱚ ᱦᱤᱡᱩᱜ ᱠᱟᱱᱟ" ᱢᱮᱱ ᱠᱟᱛᱮ ᱩᱱᱠᱩ ᱠᱩᱲᱤ ᱦᱚᱯᱚᱱ ᱫᱚᱠᱚ ᱪᱟᱞᱟᱣ ᱮᱱᱟ᱾ ᱨᱩᱯᱟᱹᱭ ᱫᱚ ᱵᱟᱡᱟᱨ ᱨᱮ ᱪᱟᱹᱠᱨᱤ ᱠᱟᱹᱢᱤ ᱠᱟᱹᱢᱤᱭᱟ᱾ ᱴᱷᱩᱲᱩ ᱴᱮᱢᱯᱟ ᱵᱟᱹᱡᱩᱱ ᱫᱚ ᱟᱠᱚ ᱚᱲᱟᱜ ᱨᱮᱠᱚ ᱠᱟᱹᱢᱤ ᱠᱟᱡᱽ ᱠᱚ ᱡᱚᱜᱟᱣᱟ ᱟᱨ ᱜᱟᱛᱮ ᱦᱚᱸᱠᱚ ᱜᱟᱛᱮ ᱠᱟᱱᱟ᱾ ᱱᱟᱦᱮᱞ ᱩᱨᱤᱡ ᱠᱤᱨᱤᱧ ᱞᱟᱹᱜᱤᱫ ᱜᱚᱲᱟᱫᱷᱚᱨᱟ ᱦᱟᱴ ᱠᱚ ᱪᱟᱞᱟᱜ ᱠᱟᱱᱟ᱾ ᱪᱟᱞᱟᱜ ᱪᱟᱞᱟᱜ ᱛᱮ ᱵᱟᱹᱡᱩᱱᱮ ᱢᱮᱱ ᱜᱚᱫ ᱠᱮᱫᱟ, "ᱪᱮᱞᱮᱭᱟ ᱴᱷᱩᱲᱩ, ᱚᱠᱚᱭ ᱚᱠᱟᱨᱮ ᱜᱮᱨᱟᱝᱮᱫ ᱞᱮᱠᱟᱧ ᱟᱸᱡᱚᱢᱚᱜ ᱠᱟᱱᱟ?" "ᱦᱳᱭ ᱵᱟᱹᱡᱩᱱ ᱫᱟ, ᱤᱧ ᱦᱚᱧ ᱟᱸᱡᱚᱢᱮᱫ ᱜᱮᱭᱟ᱾" "ᱫᱮᱞᱟᱭᱟ ᱴᱮᱢᱯᱟ, ᱦᱮᱡ ᱦᱚᱫᱚᱜ ᱢᱮ, ᱫᱮᱞᱟ ᱥᱮ ᱫᱮᱞᱟ ᱠᱟᱹᱴᱤᱡ ᱵᱚᱱ ᱧᱮᱞᱮᱭᱟ᱾" ᱟᱫᱚ ᱴᱷᱩᱲᱩ ᱴᱮᱢᱯᱟ ᱵᱟᱹᱡᱩᱱ ᱥᱮᱱ ᱠᱟᱛᱮ ᱟᱹᱴᱩ ᱯᱟᱹᱴᱩ ᱜᱟᱰᱟ ᱠᱷᱚᱱ ᱰᱟᱦᱟᱨ ᱥᱮᱫ ᱠᱚ ᱨᱟᱠᱟᱵ ᱟᱹᱜᱩ ᱠᱮᱫᱮᱭᱟ᱾ ᱤᱱᱟᱹ ᱠᱷᱟᱱ ᱜᱮ ᱨᱩᱯᱟᱹᱭᱮ ᱦᱤᱡᱩᱜ ᱠᱟᱱ ᱧᱮᱞᱛᱮ, "ᱨᱩᱯᱟᱹᱭ ᱫᱟ, ᱨᱩᱯᱟᱹᱭ ᱫᱟ, ᱫᱮᱞᱟ ᱦᱮᱡ ᱜᱚᱫᱚᱜ ᱢᱮ, ᱫᱟᱜ ᱟᱛᱮ ᱟᱹᱜᱩ ᱫᱟᱨᱟᱭ ᱢᱮ᱾" ᱨᱩᱯᱟᱹᱭ ᱫᱚ ᱫᱷᱟᱣᱟ ᱫᱷᱟᱣᱤ ᱢᱩᱨᱩᱫ ᱥᱟᱠᱟᱢ ᱯᱷᱩᱲᱩᱜ ᱠᱟᱛᱮ ᱫᱟᱜ ᱮ ᱟᱹᱜᱩ ᱫᱟᱨᱟ ᱠᱮᱫᱟ᱾ ᱫᱟᱜ ᱧᱩ ᱡᱤᱨᱟᱹᱣ ᱦᱚᱪᱚ ᱠᱟᱛᱮ ᱜᱮᱨᱟᱝ ᱜᱮᱨᱟᱝ ᱮ ᱨᱚᱲ ᱥᱟᱰᱮ ᱠᱮᱫᱟ᱾ ᱨᱩᱯᱟᱹᱭᱟᱜ ᱦᱚᱲᱢᱚ ᱦᱚᱸ ᱨᱩᱢᱩᱭ ᱜᱚᱫ ᱮᱱᱟ᱾ ᱨᱤᱢᱤ ᱥᱤᱴᱤ ᱦᱚᱲᱢᱚ ᱛᱟᱭ, ᱛᱤᱥ ᱠᱷᱚᱡ ᱪᱚ ᱡᱚᱢᱟᱜ ᱵᱟᱭ ᱧᱟᱢ ᱟᱠᱟᱫᱟ᱾ ᱢᱮᱱ ᱮᱫᱟᱭ, "ᱫᱟᱹᱲ ᱯᱮ, ᱫᱟᱹᱲ ᱯᱮ, ᱟᱛᱳ ᱨᱮ ᱨᱳᱜᱽ ᱵᱤᱜᱷᱤᱱ ᱵᱚᱞᱚ ᱟᱠᱟᱱᱟ, ᱡᱚᱛᱚ ᱠᱚ ᱫᱟᱹᱲ ᱪᱟᱵᱟ ᱠᱮᱫᱟ, ᱤᱧ ᱦᱚᱧ ᱫᱟᱹᱲ ᱟᱠᱟᱫᱟ᱾ ᱛᱤᱱᱟᱹᱜ ᱪᱚ ᱡᱟᱹᱱᱤᱡ ᱮ ᱯᱟᱸᱡᱟᱧ ᱠᱟᱱᱟ, ᱫᱟᱜ ᱡᱟᱹᱱᱤᱡ ᱮ ᱠᱚᱭᱤᱧ ᱠᱟᱱᱟ, ᱪᱟᱞᱟᱜ ᱟᱹᱧ, ᱪᱟᱞᱟᱜ ᱟᱹᱧ, ᱢᱮᱱ ᱢᱮᱱ ᱪᱟᱞᱟᱣ ᱦᱚᱪᱚᱣᱟᱹᱧ ᱯᱮ᱾" ᱨᱩᱯᱟᱹᱭᱮ ᱢᱮᱱ ᱠᱮᱫᱟ, "ᱦᱮᱸ, ᱦᱮᱸ, ᱪᱟᱞᱟᱜ ᱟᱢ, ᱚᱠᱟᱛᱮᱢ ᱪᱟᱞᱟᱜᱼᱟ?" ᱟᱫᱚ ᱠᱚ ᱵᱩᱡᱽ ᱛᱤᱭᱳᱜ ᱠᱮᱫᱟ, ᱱᱩᱭ ᱠᱩᱲᱤ ᱦᱚᱯᱚᱱ ᱫᱚ ᱛᱤᱱᱟᱹᱜ ᱫᱩᱠ ᱦᱟᱨᱠᱮᱛ ᱪᱚᱭ ᱧᱟᱢ ᱟᱠᱟᱫᱟ, ᱥᱚᱠ ᱵᱚᱞᱚ ᱠᱟᱣᱫᱮᱭᱟ, ᱵᱟᱹᱛᱤ ᱠᱷᱚᱞ ᱞᱮᱠᱟᱭ ᱨᱚᱲ ᱠᱟᱱᱟ᱾ ᱦᱚᱲᱢᱚ ᱦᱟᱢᱟᱞ ᱦᱚᱲᱢᱚ ᱢᱮᱱᱟᱭᱟ᱾ ᱟᱫᱚ ᱟᱹᱴᱩ ᱯᱟᱹᱴᱩ ᱜᱟᱹᱰᱤ ᱵᱷᱟᱲᱟ ᱠᱟᱛᱮ ᱥᱟᱨᱮᱝᱜᱟ ᱦᱟᱥᱯᱟᱛᱟᱞ ᱠᱚ ᱤᱫᱤ ᱠᱮᱫᱮᱭᱟ᱾ ᱵᱟᱲᱟᱭᱮᱱᱟ ᱵᱟᱝᱢᱟ ᱫᱩᱠᱷᱤ ᱫᱚ ᱨᱮᱸᱜᱮᱡ ᱚᱲᱟᱜ ᱨᱮᱱ ᱠᱩᱲᱤ ᱜᱤᱫᱽᱨᱟᱹᱭ ᱛᱟᱦᱮᱸ ᱠᱟᱱ ᱨᱮᱦᱚᱸ, ᱧᱮᱞ ᱡᱚᱝ ᱛᱮᱫᱚ ᱟᱹᱰᱤ ᱢᱚᱡᱽ ᱜᱮ ᱛᱟᱦᱮᱸ ᱠᱟᱱᱟ᱾ ᱨᱮᱸᱜᱮᱡ ᱨᱮᱦᱚᱸ ᱠᱚ, ᱯᱮᱲᱟ ᱫᱚ ᱦᱟᱹᱞᱤ ᱩᱢᱮᱨ ᱨᱮᱜᱮ ᱪᱟᱹᱠᱨᱤ ᱡᱟᱶᱟᱭ ᱴᱷᱮᱱ ᱜᱮᱠᱚ ᱵᱟᱡᱟᱣ ᱞᱟᱜᱟᱣ ᱞᱮᱱᱟ᱾ ᱧᱮᱞ ᱧᱮᱯᱮᱞ ᱥᱟᱨ ᱥᱟᱹᱜᱩᱱ ᱦᱚᱨᱚᱜ ᱪᱤᱱ ᱥᱟᱥᱟᱝ ᱵᱟᱸᱫᱮ ᱠᱟᱛᱮ ᱚᱠᱚᱭ ᱵᱤᱨ ᱵᱟᱭᱟᱨ ᱪᱚ ᱵᱮᱱᱟᱢᱤ ᱛᱮ ᱪᱤᱴᱷᱤ ᱚᱞ ᱠᱮᱫᱟᱭ᱾ ᱵᱟᱝᱢᱟ ᱩᱱᱤ ᱫᱚ ᱟᱡ ᱨᱮᱱ ᱦᱚᱲ ᱵᱟᱰᱟᱭ ᱠᱟᱛᱮᱢ ᱤᱫᱤᱭᱮ ᱠᱷᱟᱱ ᱱᱚᱣᱟ ᱯᱩᱨᱤ ᱨᱮ ᱚᱲᱟᱜ ᱫᱩᱣᱟᱹᱨ ᱠᱟᱛᱮ ᱡᱚᱡᱚᱢ ᱫᱚ ᱟᱫᱚ ᱟᱞᱚᱢ ᱟᱥᱚᱜᱼᱟ᱾ ᱠᱷᱟᱱ ᱜᱮ ᱯᱮᱲᱟ ᱚᱲᱟᱜ ᱨᱟᱹᱯᱩᱫ ᱮᱱᱟ᱾ ᱫᱩᱠᱷᱤ ᱫᱚ ᱥᱟᱥᱟᱝ ᱪᱷᱟᱹᱰᱩᱭ ᱠᱟᱛᱮ ᱡᱚᱱᱚᱢ ᱡᱚᱱᱚᱢ ᱫᱟᱹᱣᱲᱟᱹ ᱪᱮᱛᱟᱱ ᱫᱮᱡᱚᱜ ᱨᱮᱱᱟᱜ ᱦᱚᱠ ᱟᱹᱭᱫᱟᱹᱨ ᱫᱚ ᱢᱚᱦᱚᱨ ᱢᱮᱴᱟᱣ ᱪᱟᱵᱟᱭᱮᱱ ᱛᱟᱭᱟ᱾ ᱡᱟᱶᱟᱭ ᱚᱲᱟᱜ ᱦᱚᱲ ᱠᱚ ᱢᱮᱱ ᱠᱮᱫᱟ, "ᱱᱩᱱ ᱢᱟᱨᱟᱝ ᱫᱷᱟᱹᱨᱛᱤ ᱛᱟᱦᱮᱱ ᱛᱮ ᱡᱟᱹᱱᱩᱢ ᱪᱮᱛᱟᱱ ᱨᱮᱫᱚ ᱪᱟᱜ ᱮᱢ ᱞᱮᱵᱮᱫᱚᱜᱼᱟ ᱥᱮ ᱫᱚᱱ ᱠᱷᱟᱫᱽᱞᱮᱜᱼᱟ? ᱥᱮᱸᱜᱮᱞ ᱨᱮᱜᱮ ᱵᱟᱝ ᱪᱟᱜ ᱮᱢ ᱞᱮᱵᱮᱫᱚᱜ? ᱯᱚᱨᱚᱵᱽ ᱯᱤᱦᱟᱹ ᱦᱤᱡᱩᱜ ᱥᱮᱱᱚᱜ ᱢᱮᱱᱟᱜᱼᱟ, ᱚᱠᱚᱭᱟᱜ ᱢᱚᱱᱮᱢ ᱛᱩᱱᱩᱢ ᱪᱟᱯᱚ ᱟᱠᱟᱫᱟ, ᱚᱠᱟ ᱡᱚᱠᱷᱟ ᱚᱠᱟ ᱜᱷᱚᱴᱟᱜᱼᱟ?" "ᱵᱟᱝ ᱵᱟᱵᱟ, ᱯᱟᱹᱪ ᱠᱚᱜ ᱜᱮ ᱵᱩᱜᱤᱭᱟ᱾" ᱫᱩᱠᱷᱤ ᱫᱚ ᱨᱮᱸᱜᱮᱡ ᱦᱚᱯᱚᱱ ᱮᱨᱟ, ᱠᱟᱹᱱᱤ ᱠᱟᱹᱥᱱᱤ ᱫᱟᱬᱟᱱᱟ᱾ ᱱᱟᱞᱦᱟ ᱛᱩᱢᱟᱹᱞ ᱛᱩᱢᱟᱹᱞ ᱛᱮ, ᱠᱟᱹᱢᱤ ᱠᱟᱹᱢᱤ ᱛᱮ ᱨᱮᱸᱜᱮᱡ ᱦᱚᱯᱚᱱ ᱴᱮᱸᱵᱚᱜ ᱜᱮ ᱯᱤᱪᱷᱮ ᱧᱟᱢ ᱠᱮᱫᱮᱭᱟ᱾ ᱟᱛᱳ ᱚᱲᱟᱜ ᱠᱚᱨᱮ ᱠᱟᱹᱢᱤ ᱠᱚ ᱟᱹᱥᱤᱫ ᱮᱱ ᱠᱷᱟᱱ ᱱᱟᱢᱟᱞ ᱠᱟᱹᱢᱤ ᱠᱤᱱ ᱪᱟᱞᱟᱣ ᱮᱱᱟ᱾ ᱱᱟᱢᱟᱞ ᱟᱛᱳ ᱨᱮ ᱟᱭᱳ ᱨᱮᱱᱟᱝ ᱨᱳᱜᱽ ᱵᱤᱜᱷᱤᱱ ᱵᱚᱞᱚᱭᱮᱱᱟ᱾ ᱢᱤᱫ ᱵᱟᱨ ᱦᱚᱲ ᱠᱚ ᱜᱚᱡ ᱠᱚ ᱮᱦᱚᱵ ᱮᱱ ᱠᱷᱟᱱ ᱟᱛᱳ ᱵᱟᱹᱜᱤ ᱠᱟᱛᱮ ᱡᱷᱟᱲ ᱡᱷᱟᱲ ᱦᱚᱲ ᱫᱟᱹᱲ ᱠᱚ ᱮᱦᱚᱵ ᱮᱱᱟ᱾ ᱫᱩᱠᱷᱤ ᱨᱮᱱ ᱜᱟᱛᱮ ᱦᱚᱸ ᱡᱤᱣᱤ ᱦᱚᱵᱚᱨ ᱠᱟᱛᱮ ᱫᱟᱹᱲ ᱡᱚᱝ ᱜᱮᱠᱚ ᱜᱚᱴᱟ ᱠᱮᱫᱟ᱾ ᱟᱨ ᱫᱩᱠᱷᱤ ᱠᱚ ᱢᱮᱛᱟᱭ ᱠᱟᱱᱟ, "ᱱᱚᱣᱟ ᱵᱮᱴᱩᱣᱟᱹ ᱨᱮ ᱟᱛᱳ ᱨᱮ ᱚᱠᱚᱭ ᱥᱟᱶᱮᱢ ᱛᱟᱦᱮᱱᱟ? ᱦᱚᱨ ᱵᱤᱨ ᱵᱟᱢ ᱵᱟᱲᱟᱭᱟ, ᱚᱠᱚᱭ ᱥᱟᱶᱮᱢ ᱪᱟᱞᱟᱜᱼᱟ? ᱪᱟᱞᱟᱜ ᱠᱷᱟᱱᱮᱢ ᱥᱟᱹᱛᱚᱜ ᱢᱮ, ᱟᱞᱮ ᱫᱚᱞᱮ ᱪᱟᱞᱟᱜ ᱠᱟᱱᱟ᱾" ᱪᱟᱞᱟᱜ ᱚᱠᱛᱚ ᱫᱚ ᱢᱤᱫ ᱮᱸᱜᱟ ᱟᱯᱟ ᱠᱟᱛᱮ ᱨᱟᱹᱥᱠᱟᱹ ᱨᱟᱹᱥᱠᱤ ᱠᱚ ᱪᱟᱞᱟᱣ ᱞᱮᱱᱟ᱾ ᱢᱤᱫ ᱴᱩᱠᱩᱡ ᱨᱮ ᱫᱟᱠᱟ ᱩᱛᱩ ᱠᱟᱛᱮ ᱠᱚ ᱡᱚᱢ ᱞᱮᱫᱟ᱾ ᱢᱟᱹᱱᱢᱤ ᱢᱚᱱᱮ ᱧᱩᱛᱟᱹᱛ ᱚᱲᱟᱜ, ᱥᱩᱠ ᱨᱮᱫᱚ ᱱᱟᱯᱟᱭ ᱜᱮ, ᱫᱩᱠ ᱨᱮᱫᱚ ᱪᱤᱞᱤ ᱦᱚᱸ ᱵᱟᱹᱱᱩᱜ ᱠᱚᱣᱟ᱾ ᱫᱩᱠᱷᱤ ᱫᱚ ᱪᱮᱫ ᱮ ᱪᱤᱠᱟᱹᱭᱟ? ᱜᱟᱛᱮ ᱪᱩᱨᱤ ᱛᱟᱭ ᱦᱚᱸ ᱟᱭᱳ ᱨᱩᱣᱟᱹ ᱡᱟᱯᱟᱲ ᱠᱟᱣᱫᱮᱭᱟ᱾ ᱵᱟᱹᱜᱤ ᱦᱚᱸ ᱪᱤᱠᱟᱹᱛᱮ ᱵᱟᱹᱜᱤ ᱦᱚᱴᱚ ᱟᱭᱟ? ᱦᱚᱨᱦᱚ ᱠᱟᱛᱮ ᱦᱚᱸ ᱡᱟᱹᱱᱤᱡ ᱟᱫᱚ ᱵᱟᱭ ᱵᱟᱧᱪᱟᱜᱼᱟ᱾ ᱛᱟᱭᱚᱢ ᱛᱮᱫᱚ ᱟᱡ ᱦᱚᱸ ᱞᱮᱴᱮᱵ ᱞᱮᱴᱮᱵ ᱨᱩᱜᱤ ᱵᱟᱹᱜᱤ ᱦᱚᱴᱚ ᱠᱟᱛᱮ ᱠᱷᱩᱫᱟᱹᱣ ᱠᱮᱫ ᱠᱚᱣᱟᱭ᱾ ᱱᱟᱢᱟᱞ ᱨᱮ ᱵᱟᱹᱜᱤ ᱦᱚᱴᱚ ᱠᱟᱛᱮ ᱩᱭᱦᱟᱹᱨᱟᱭ, "ᱚᱠᱟᱧ ᱪᱟᱞᱟᱜᱼᱟ, ᱟᱭᱳ ᱵᱟᱵᱟ ᱚᱲᱟᱜ ᱥᱮ ᱡᱟᱶᱟᱭ ᱚᱲᱟᱜ? ᱵᱟᱝ, ᱵᱟᱝ, ᱪᱮᱫ ᱤᱧ ᱪᱤᱠᱟᱹ ᱠᱮᱫᱟ? ᱛᱤᱱ ᱢᱟᱨᱟᱝ ᱯᱟᱯᱤᱧ ᱦᱟᱹᱨ ᱮᱱᱟ᱾ ᱢᱮᱱᱟᱭᱟ ᱥᱮ ᱵᱟᱝ? ᱢᱮᱱᱟᱭ ᱠᱷᱟᱱ ᱛᱤᱱᱟᱹᱜ ᱪᱚᱭ ᱦᱟᱨᱠᱮᱛᱚᱜ ᱠᱟᱱᱟ᱾ ᱪᱟᱞᱟᱜ ᱟᱹᱧ, ᱪᱟᱞᱟᱜ ᱟᱹᱧ, ᱪᱟᱞᱟᱜ ᱟᱹᱧ" ᱢᱮᱱ ᱥᱟᱶᱛᱮ ᱵᱷᱟᱣᱨᱟᱣ ᱵᱷᱤᱸᱫᱟᱹᱲ ᱜᱚᱫ ᱮᱱᱟᱭ᱾ ᱨᱩᱯᱟᱹᱭ ᱛᱟᱠᱚ ᱫᱚ ᱜᱟᱹᱰᱤ ᱨᱮ ᱦᱟᱥᱯᱟᱛᱟᱞ ᱤᱫᱤ ᱤᱫᱤ ᱛᱮ ᱟᱪᱠᱟ ᱜᱮ ᱦᱚᱨ ᱨᱮ ᱜᱟᱹᱰᱤ ᱫᱷᱟᱢᱯᱚᱞ ᱜᱚᱫ ᱮᱱ ᱛᱟᱠᱚ ᱛᱮ ᱫᱩᱠᱷᱤ ᱫᱚ ᱮᱠᱟᱞᱮ ᱛᱷᱤᱨ ᱩᱛᱟᱹᱨ ᱮᱱᱟ᱾ ᱦᱟᱥᱯᱟᱛᱟᱞ ᱥᱮᱱ ᱠᱟᱛᱮ ᱰᱟᱠᱛᱚᱨ ᱨᱩᱜᱤ ᱧᱮᱞ ᱠᱮᱫᱮᱭᱟᱭ᱾ ᱨᱩᱜᱤ ᱫᱚᱭ ᱜᱚᱡ ᱟᱠᱟᱱᱟ᱾ ᱟᱫᱚᱭ ᱢᱮᱛᱟ ᱠᱚ ᱠᱟᱱᱟ, "ᱜᱚᱡ ᱠᱟᱛᱮ ᱯᱮ ᱟᱹᱜᱩ ᱟᱠᱟᱫᱮ ᱫᱚ ᱵᱟᱹᱵᱩ, ᱟᱹᱰᱤ ᱯᱮ ᱵᱟᱹᱲᱤᱡ ᱠᱮᱫᱟ᱾ ᱠᱟᱹᱴᱤᱡ ᱞᱟᱦᱟ ᱯᱮ ᱟᱹᱜᱩ ᱞᱮᱠᱷᱟᱱ ᱡᱟᱹᱱᱤᱡ ᱚᱦᱚᱭ ᱜᱚᱡ ᱠᱚᱜᱼᱟ᱾ ᱪᱮᱫ ᱯᱮ ᱪᱤᱠᱟᱹᱭᱮᱫ ᱛᱟᱦᱮᱸᱫ? ᱥᱩᱱᱩᱢ ᱥᱟᱠᱟᱢ ᱯᱮ ᱜᱟᱥᱟᱣᱮᱫ ᱛᱟᱦᱮᱸᱫ ᱥᱮ ᱰᱟᱹᱱ ᱵᱷᱩᱛ ᱯᱮ ᱯᱟᱸᱡᱟᱭᱮᱫ ᱠᱚ ᱛᱟᱦᱮᱸᱫ? ᱦᱮᱸ, ᱥᱤ ᱞᱮᱠᱷᱟᱱ ᱰᱷᱮᱞᱠᱟ ᱫᱚ ᱨᱟᱠᱟᱵ ᱜᱮᱭᱟ, ᱥᱩᱱᱩᱢ ᱜᱷᱟᱥᱟᱣ ᱞᱮᱠᱷᱟᱱ ᱡᱚᱡᱚᱢ ᱵᱚᱸᱜᱟ ᱫᱚᱠᱚ ᱛᱩᱫᱩᱜ ᱜᱮᱭᱟ᱾ ᱱᱤᱛᱚᱜ ᱦᱚᱸ ᱯᱟᱹᱛᱤ ᱠᱟᱠᱲᱟ, ᱡᱷᱟᱝᱠᱟᱨ ᱥᱚᱥᱚᱭ, ᱜᱟᱹᱰᱭᱟᱹ ᱨᱚᱴᱮ, ᱫᱷᱟᱫᱨᱟ ᱦᱟᱴᱟᱜ ᱮᱢᱟᱱ ᱠᱚᱯᱮ ᱯᱟᱸᱡᱟ ᱵᱟᱲᱟ ᱠᱚ ᱠᱷᱟᱱ ᱛᱤᱥ ᱫᱚᱯᱮ ᱪᱮᱴᱷᱟᱜᱼᱟ? ᱛᱤᱥ ᱫᱚᱯᱮ ᱮᱵᱷᱮᱱᱚᱜᱼᱟ? ᱛᱤᱥ ᱫᱚ ᱵᱩᱫ ᱟᱹᱯᱤᱞ ᱵᱟᱹᱭᱥᱟᱹᱣ ᱟᱯᱮᱭᱟ? ᱛᱤᱥ ᱫᱚ ᱵᱷᱩᱨᱠᱟᱹ ᱤᱯᱤᱞ ᱫᱚᱭ ᱨᱟᱠᱟᱵ ᱟᱯᱮᱭᱟ? ᱵᱟᱰᱟᱭ ᱠᱟᱛᱮ ᱦᱚᱸ ᱵᱟᱯᱮ ᱵᱟᱰᱟᱭ ᱞᱟᱹᱜᱤᱫᱚᱜᱼᱟ᱾ ᱠᱷᱟᱹᱞᱤ ᱰᱟᱹᱱ ᱵᱷᱩᱛ ᱟᱨ ᱦᱟᱺᱰᱤ ᱯᱟᱹᱣᱨᱟᱹ ᱜᱮ ᱡᱚᱢ ᱟᱠᱟᱫ ᱯᱮᱭᱟ᱾ ᱦᱟᱺᱰᱤ ᱯᱟᱹᱣᱨᱟᱹ ᱛᱮᱫᱚ ᱡᱟᱹᱛᱮ ᱱᱟᱥᱟᱣᱟ, ᱫᱷᱚᱨᱚᱢᱮ ᱫᱷᱟᱥᱟᱣᱟ, ᱫᱷᱚᱱᱮ ᱨᱚᱸᱫᱚᱲᱟ, ᱦᱚᱲᱢᱚᱭ ᱨᱟᱹᱯᱩᱫᱟ, ᱡᱤᱣᱤ ᱚᱴᱟᱝᱟᱭ᱾ ᱮᱱᱛᱮ ᱨᱮᱦᱚᱸ ᱯᱮ ᱥᱚᱞᱚᱝ ᱡᱚᱝ ᱠᱟᱱ ᱜᱮᱭᱟ᱾ ᱟᱫᱚ ᱪᱮᱛᱚᱱᱚᱜ ᱯᱮ᱾ ᱢᱮᱫ ᱫᱟᱜ ᱵᱟᱝ ᱡᱚᱨᱚ ᱠᱟᱛᱮ ᱫᱳ ᱥᱚᱵᱩᱡ ᱵᱟᱡᱟᱨ ᱠᱷᱚᱱ ᱢᱚᱲᱟ ᱜᱚᱜ ᱯᱟᱨᱠᱚᱢ ᱟᱹᱜᱩᱭ ᱛᱮ ᱤᱫᱤᱭᱮᱯᱮ᱾" ᱰᱟᱠᱛᱟᱨ ᱥᱟᱦᱮᱵᱟᱜ ᱠᱟᱛᱷᱟ ᱟᱸᱡᱚᱢ ᱢᱩᱪᱟᱹᱫ ᱠᱟᱛᱮ ᱨᱩᱯᱟᱹᱭ ᱫᱤᱥᱟᱹᱭᱮᱫᱟ, ᱟᱡ ᱦᱚᱸᱛᱚ ᱥᱟᱥᱟᱝ ᱵᱟᱸᱫᱮ ᱵᱟᱹᱦᱩ ᱛᱟᱦᱮᱸ ᱠᱟᱱᱛᱮ 3-4 ᱥᱮᱨᱢᱟ ᱵᱟᱹᱦᱩ ᱵᱟᱭ ᱧᱟᱢᱮᱫ ᱠᱚᱣᱟ᱾ ᱢᱮᱱᱟᱠᱚ ᱦᱚᱨᱚᱜ ᱪᱤᱱ ᱵᱟᱹᱦᱩ ᱢᱮᱱᱟᱭ ᱛᱟᱭᱟ, ᱯᱟᱥᱮ ᱢᱤᱫ ᱫᱤᱱ ᱦᱤᱞᱳᱜ ᱮ ᱟᱹᱜᱩᱭᱮ ᱜᱮ᱾ ᱵᱟᱝ ᱵᱟᱵᱟ, ᱦᱤᱨᱳᱢ ᱛᱟᱦᱮᱱ ᱛᱮᱫᱚ ᱵᱟᱞᱮ ᱮᱢᱮᱭᱟ᱾ ᱤᱧ ᱦᱚᱸᱛᱚ ᱚᱠᱚᱭ ᱵᱩᱱᱩᱢ ᱵᱷᱩᱠᱩᱣᱟᱜ ᱦᱮᱸᱠᱟᱛ ᱛᱮ ᱪᱚᱢᱠᱟᱣ ᱠᱟᱛᱮ ᱧᱤᱨ ᱯᱷᱟᱨᱟᱠ ᱮᱱᱟᱹᱧ᱾ ᱠᱟᱠᱲᱟ ᱨᱚᱜᱚᱥ ᱟᱸᱡᱚᱢ ᱛᱮ ᱛᱟᱹᱨᱩᱵ ᱢᱚᱱᱮ ᱠᱟᱛᱮ ᱤᱧ ᱫᱟᱹᱲ ᱵᱟᱧᱪᱟᱜ ᱠᱟᱱᱟ᱾ ᱚᱠᱚᱭ ᱦᱚᱛᱮᱡ ᱛᱮ ᱵᱟᱦᱟ ᱞᱮᱠᱟᱱ ᱡᱤᱣᱤ ᱰᱟᱦᱟᱨ ᱫᱷᱩᱲᱤ ᱨᱮ ᱞᱚᱥᱚ ᱯᱚᱸᱰᱚ ᱠᱟᱛᱮ ᱜᱚᱥᱚ ᱢᱚᱥᱚᱫ ᱤᱫᱤᱭᱮᱱᱟ᱾ ᱤᱧ ᱦᱚᱸᱛᱚ ᱫᱩᱥᱤ, ᱤᱧ ᱦᱚᱸᱛᱚ ᱯᱟᱹᱯᱤ, ᱤᱧ ᱦᱚᱸᱛᱚ ᱥᱚᱢᱟᱡᱽ ᱦᱩᱛᱤ᱾ ᱤᱧ ᱞᱮᱠᱟᱱ ᱥᱚᱢᱟᱡᱽ ᱦᱩᱛᱤ ᱦᱚᱛᱮᱡ ᱛᱮᱜᱮ ᱛᱚ ᱢᱤᱢᱤᱫᱴᱟᱝ ᱵᱟᱦᱟ ᱞᱮᱠᱟᱱ ᱡᱤᱣᱤ ᱡᱚᱱᱚᱢ ᱡᱚᱱᱚᱢ ᱫᱩᱠᱩᱜ ᱠᱟᱱᱟ᱾